ᱠᱚᱨᱚᱧᱡᱤᱭᱟᱹ ᱮᱢᱮᱞᱮ ᱥᱤᱥᱩ ᱵᱤᱠᱟᱥ ᱢᱚᱱᱛᱨᱤ ᱵᱟᱥᱚᱱᱛᱤ ᱦᱮᱢᱵᱨᱚᱢ ᱨᱤᱱ ᱯᱚᱨᱤᱵᱟᱨ ᱠᱚᱨᱚᱧᱡᱤᱭᱟᱹ ᱱᱤᱨᱵᱟᱪᱚᱱ ᱢᱚᱱᱰᱚᱞᱤ ᱨᱮ 27 ᱥᱟᱞ ᱥᱟᱥᱚᱱ ᱜᱟᱹᱫᱤ ᱨᱮᱠᱚ ᱫᱩᱲᱩᱵ ᱮᱱᱟ, ᱢᱮᱱᱠᱷᱟᱱ ᱦᱚᱲ ᱠᱚ ᱵᱷᱚᱠᱩᱣᱟ ᱵᱮᱱᱟᱣ ᱠᱟᱛᱮᱫ ᱦᱚᱲᱟᱜ ᱢᱤᱫᱴᱟᱝ ᱦᱚᱸ ᱪᱮᱫ ᱚᱱᱠᱟ ᱧᱮᱞᱚᱜ ᱞᱮᱠᱟᱱ ᱠᱟᱹᱢᱤ ᱵᱟᱝ ᱠᱚ ᱠᱟᱹᱢᱤ ᱟᱠᱟᱫᱼᱟ᱾ ᱦᱮᱢᱵᱨᱚᱢ ᱯᱚᱨᱤᱵᱟᱨ ᱱᱤᱛᱚᱝ ᱦᱚᱸ ᱡᱳᱨ ᱠᱟᱛᱮᱫ ᱵᱟᱝ ᱠᱚ ᱢᱮᱱ ᱫᱟᱲᱮᱭᱟᱜ ᱫᱚ ᱟᱞᱮ ᱱᱚᱣᱟ ᱞᱮ ᱠᱟᱹᱢᱤ ᱟᱠᱟᱫᱼᱟ ᱟᱞᱮᱭᱟᱜ ᱱᱤᱨᱵᱟᱪᱚᱱ ᱢᱚᱱᱰᱚᱞᱤ ᱨᱮ, ᱡᱟᱦᱟᱸ ᱠᱟᱹᱢᱤ ᱠᱟᱛᱮᱫ ᱦᱚᱲ ᱱᱤᱛᱚᱝ ᱩᱯᱚᱠᱟᱨ ᱠᱚ ᱧᱟᱢᱮᱜᱼᱟ, ᱱᱚᱣᱟ ᱵᱟᱝ ᱠᱚ ᱢᱮᱱ ᱫᱟᱲᱮᱭᱟᱜᱼᱟ ᱱᱤᱛᱚᱝ ᱦᱚᱸ᱾ 27 ᱥᱟᱞ ᱥᱟᱥᱚᱱ ᱜᱟᱹᱫᱤ ᱨᱮ ᱫᱩᱲᱩᱵ ᱮᱱ ᱨᱮᱦᱚᱸ ᱱᱩᱠᱩ ᱦᱮᱢᱵᱨᱚᱢ ᱯᱚᱨᱤᱵᱟᱨ ᱜᱟᱹᱫᱤ ᱨᱮᱱᱟᱝ ᱞᱟᱞᱚᱪ ᱜᱮ ᱵᱟᱭ ᱵᱟᱹᱜᱤᱭᱟᱠᱚ ᱠᱟᱱᱟ᱾ ᱟᱨᱦᱚᱸ ᱜᱟᱹᱫᱤ ᱨᱮ ᱚᱠᱟ ᱞᱮᱠᱟ ᱞᱮ ᱫᱩᱲᱩᱵᱼᱟ ᱢᱮᱱᱛᱮ ᱱᱤᱛᱚᱝ ᱟᱨᱦᱚᱸ ᱟᱠᱚ ᱯᱚᱨᱤᱵᱟᱨ ᱠᱷᱚᱱ ᱟᱠᱚ ᱯᱚᱨᱤᱵᱟᱨ ᱵᱷᱤᱛᱤᱨ ᱨᱮ ᱱᱮᱭᱟᱣ ᱛᱟᱯᱟᱢ ᱦᱚᱸ ᱧᱮᱞ ᱧᱟᱢᱚᱜ ᱠᱟᱱᱟ᱾ ᱦᱮᱢᱵᱨᱚᱢ ᱯᱚᱨᱤᱵᱟᱨ ᱱᱚᱣᱟ ᱠᱚᱨᱚᱧᱡᱤᱭᱟᱹ ᱱᱤᱨᱵᱟᱪᱚᱱ ᱢᱚᱱᱰᱚᱞᱤ ᱨᱮ ᱮᱢᱮᱞ ᱵᱮᱱᱟᱣ ᱠᱟᱛᱮᱫ ᱠᱚᱨᱚᱧᱡᱤᱭᱟᱹ ᱵᱟᱥᱤ ᱯᱩᱨᱟᱹᱭ ᱦᱚᱛᱟᱥ ᱟᱠᱟᱫ ᱠᱚᱣᱟ᱾ ᱱᱚᱣᱟ ᱥᱟᱱᱟᱢᱟᱜ ᱛᱮᱦᱮᱧᱟᱜ ᱵᱷᱤᱰᱤᱭᱳ ᱨᱮᱵᱚ ᱜᱟᱯᱟᱞᱢᱟᱨᱟᱜᱼᱟ᱾ ᱟᱫᱚ ᱱᱩᱠᱩ ᱦᱮᱢᱵᱨᱚᱢ ᱯᱚᱨᱤᱵᱟᱨ ᱚᱠᱟ ᱞᱮᱠᱟ ᱦᱚᱲ ᱠᱚ ᱦᱚᱛᱟᱥ ᱟᱠᱟᱫ ᱠᱚᱣᱟ, ᱦᱚᱲ ᱵᱷᱚᱠᱩᱣᱟ ᱵᱮᱱᱟᱣ ᱠᱟᱛᱮᱫ ᱟᱠᱚᱣᱟᱜ ᱯᱷᱟᱭᱫᱟ ᱜᱮᱠᱚ ᱧᱮᱞ ᱟᱠᱟᱫᱼᱟ, ᱟᱠᱚᱣᱟᱜ ᱥᱚᱢᱯᱚᱛᱤ ᱜᱮᱠᱚ ᱰᱷᱮᱨ ᱟᱠᱟᱫᱼᱟ, ᱟᱠᱚᱣᱟᱜ ᱠᱤᱥᱟᱹᱬᱚᱜ ᱜᱮᱠᱚ ᱧᱮᱞ ᱟᱠᱟᱫᱼᱟ, ᱱᱚᱣᱟ ᱛᱮᱦᱮᱧᱟᱜ ᱵᱷᱤᱰᱤᱭᱳ ᱨᱮᱵᱚ ᱜᱟᱯᱟᱞᱢᱟᱨᱟᱣᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱤᱛᱚᱜ ᱡᱟᱦᱟᱸᱭ ᱮᱢᱮᱞ ᱢᱮᱱᱟᱜ ᱟᱠᱟᱫᱮᱭᱟ ᱟᱨ ᱥᱤᱥᱩ ᱵᱤᱠᱟᱥ ᱢᱚᱱᱛᱨᱤ ᱢᱮᱱᱟᱜ ᱟᱠᱟᱫᱮᱭᱟ ᱵᱟᱥᱚᱱᱛᱤ ᱦᱮᱢᱵᱨᱚᱢ ᱨᱤᱱ ᱦᱚᱧᱦᱟᱨ ᱛᱮᱫ ᱦᱟᱲᱟᱢ ᱨᱚᱜᱷᱩᱱᱟᱛᱷ ᱦᱮᱢᱵᱨᱚᱢ, ᱡᱟᱦᱟᱸ ᱫᱚ 1977 ᱥᱟᱞᱮ ᱨᱮ ᱯᱨᱚᱛᱷᱚᱢ ᱟᱨ ᱵᱟᱝᱢᱟ ᱯᱷᱟᱥᱴ ᱴᱟᱭᱤᱢ ᱮᱢᱮᱞ ᱮ ᱵᱮᱱᱟᱣ ᱞᱮᱱᱟ᱾ 77 ᱥᱟᱞᱮ ᱠᱷᱚᱱ 80 ᱵᱷᱳᱨ ᱮᱢᱮᱞ ᱮ ᱛᱟᱦᱮᱸᱭᱮᱱᱟᱭ᱾ ᱛᱟᱯᱚᱨᱮ ᱨᱟᱥᱴᱨᱚᱯᱚᱛᱤ ᱥᱟᱥᱚᱱ ᱪᱟᱹᱞᱩ ᱞᱮᱱᱟ, ᱟᱨᱦᱚᱸ 80 ᱠᱷᱚᱱ 85 ᱵᱷᱳᱨ ᱟᱡ ᱮᱢᱮᱞ ᱜᱮ ᱵᱮᱱᱟᱣ ᱞᱮᱱᱟᱭ᱾ ᱤᱱᱟᱹ ᱛᱟᱭᱚᱢ 85 ᱠᱷᱚᱱ ᱡᱟᱦᱟᱸ 90 ᱢᱚᱥᱤᱦᱟ, ᱚᱱᱟ ᱵᱷᱤᱛᱤᱨ ᱨᱮ ᱟᱨ ᱢᱤᱫᱴᱟᱝ ᱮᱢᱮᱞ ᱮ ᱦᱮᱡ ᱞᱮᱱᱟᱭ᱾ ᱟᱨᱦᱚᱸ 90 ᱠᱷᱚᱱ 95 ᱱᱩᱭ ᱨᱚᱜᱷᱩᱱᱟᱛᱷ ᱦᱮᱢᱵᱨᱚᱢ ᱮᱢᱮᱞ ᱮ ᱵᱮᱱᱟᱣ ᱞᱮᱱᱟᱭ᱾ ᱟᱨᱦᱚᱸ 95 ᱠᱷᱚᱱ 2000 ᱵᱷᱳᱨ ᱱᱩᱭ ᱮᱢᱮᱞ ᱮ ᱛᱟᱦᱮᱸ ᱟᱠᱟᱱᱟ᱾ ᱩᱱ ᱚᱠᱛᱚ ᱨᱮᱜᱮ ᱦᱟᱹᱛᱤᱵᱟᱹᱨᱤ ᱰᱮᱢ ᱯᱨᱚᱡᱮᱠᱴ ᱮᱦᱚᱵ ᱞᱮᱱᱟ᱾ ᱱᱚᱣᱟ ᱯᱨᱚᱠᱚᱞᱯᱚ ᱮᱦᱚᱵ ᱞᱮᱱᱟ ᱟᱨ ᱚᱱᱟ ᱦᱟᱹᱛᱤᱵᱟᱹᱨᱤ ᱰᱮᱢ ᱠᱷᱚᱱ ᱡᱟᱦᱟᱸᱭ ᱠᱚ ᱵᱤᱥᱛᱷᱟᱯᱤᱛ ᱞᱮᱱ ᱦᱚᱲ ᱠᱚ, ᱩᱱᱠᱩ ᱠᱚ ᱱᱚᱣᱟ ᱜᱮᱠᱚ ᱞᱟᱹᱭ ᱞᱮᱜᱼᱟ᱾ ᱟᱫᱚ ᱟᱵᱚ ᱵᱚ ᱥᱮᱱ ᱞᱮᱱ ᱜᱷᱟᱹᱲᱤᱡ ᱟᱵᱚ ᱥᱟᱞᱟᱜ ᱜᱟᱯᱟᱞᱢᱟᱨᱟᱣ ᱦᱩᱭ ᱞᱮᱱᱟ ᱚᱸᱰᱮ ᱨᱮᱱ ᱯᱩᱨᱩᱫᱷᱩᱞ ᱦᱟᱲᱟᱢ ᱠᱚ ᱥᱟᱞᱟᱜ᱾ ᱫᱚ ᱩᱱᱠᱩ ᱱᱚᱣᱟ ᱠᱚ ᱢᱮᱱᱮᱫ ᱛᱟᱦᱮᱸᱫ, ᱨᱚᱜᱷᱩᱱᱟᱛᱷ ᱦᱮᱢᱵᱨᱚᱢ ᱜᱮ ᱟᱞᱮ ᱢᱮᱛᱟᱫ ᱞᱮᱭᱟᱭ ᱫᱚ ᱚᱲᱟᱜ ᱯᱮ ᱧᱟᱢᱟ, ᱟᱹᱰᱤ ᱴᱟᱠᱟ ᱯᱩᱭᱥᱟᱹ ᱯᱮ ᱧᱟᱢᱟ, ᱵᱮᱥ ᱡᱟᱭᱜᱟ ᱨᱮᱯᱮ ᱛᱟᱦᱮᱱᱟ, ᱱᱚᱰᱮ ᱵᱩᱨᱩ ᱵᱷᱤᱛᱤᱨ ᱠᱷᱚᱱ ᱯᱩᱨᱟᱹ ᱦᱟᱭᱯᱷᱟᱭ ᱡᱟᱭᱜᱟ ᱨᱮᱯᱮ ᱛᱟᱦᱮᱱᱟ ᱢᱮᱱ ᱠᱟᱛᱮᱫ ᱟᱠᱚ ᱠᱚ ᱵᱤᱥᱛᱷᱟᱯᱤᱛ ᱠᱮᱫ ᱠᱚᱣᱟᱭ ᱪᱮ ᱩᱱᱠᱩ ᱦᱚᱲ ᱠᱚ ᱨᱮᱵᱮᱱ ᱮᱱᱟ ᱚᱱᱠᱟᱱ ᱮᱲᱮ ᱠᱟᱛᱷᱟ ᱞᱟᱹᱭ ᱠᱟᱛᱮᱫ᱾ ᱩᱱᱠᱩ ᱦᱚᱲ ᱠᱚ ᱨᱮᱵᱮᱱ ᱮᱱᱟ ᱟᱨ ᱩᱱᱠᱩ ᱠᱚ ᱵᱤᱥᱛᱷᱟᱯᱤᱛ ᱮᱱᱟ᱾ ᱟᱠᱚ ᱜᱨᱟᱢ ᱥᱚᱵᱷᱟ ᱨᱮᱠᱚ ᱯᱟᱨᱤᱛ ᱠᱮᱜᱼᱟ ᱫᱚ ᱱᱚᱰᱮ ᱰᱮᱢ ᱦᱩᱭᱩᱜ ᱢᱟ ᱢᱮᱱᱛᱮ᱾ ᱢᱮᱱᱠᱷᱟᱱ ᱩᱱᱠᱩ ᱦᱚᱲ ᱱᱤᱛᱚᱝ ᱵᱷᱳᱨ ᱦᱚᱸ ᱟᱹᱰᱤᱜᱟᱱ ᱦᱚᱲ ᱢᱮᱱᱟᱜ ᱟᱠᱟᱫ ᱠᱚᱣᱟ, ᱠᱷᱚᱛᱤ ᱯᱩᱨᱚᱱ ᱵᱟᱝ ᱠᱚ ᱧᱟᱢ ᱟᱠᱟᱫ᱾ ᱰᱮᱢ ᱵᱮᱱᱟᱣ ᱫᱚ ᱟᱵᱚ ᱵᱟᱝ ᱵᱚ ᱵᱤᱨᱳᱫᱷᱮᱜᱼᱟ, ᱢᱮᱱᱫᱚ ᱰᱮᱢ ᱵᱮᱱᱟᱣ ᱫᱚᱨᱠᱟᱨ, ᱦᱚᱲ ᱪᱟᱹᱥᱤ ᱦᱚᱸᱠᱚ ᱩᱯᱚᱠᱟᱨᱚᱜ ᱫᱚᱨᱠᱟᱨ᱾ ᱢᱮᱱᱠᱷᱟᱱ ᱚᱱᱟ ᱡᱟᱦᱟᱸ ᱡᱟᱭᱜᱟ ᱨᱮ ᱰᱮᱢ ᱵᱮᱱᱟᱣ, ᱚᱱᱟ ᱡᱟᱭᱜᱟ ᱨᱮᱱ ᱦᱚᱲ ᱞᱮᱵᱮᱫ ᱜᱩᱸᱰᱟᱹ ᱠᱟᱛᱮ ᱰᱮᱢ ᱵᱮᱱᱟᱣ, ᱱᱚᱣᱟ ᱛᱤᱱᱟᱹᱝ ᱴᱷᱤᱠ ᱠᱟᱱᱟ, ᱟᱯᱮ ᱵᱤᱪᱟᱹᱨ ᱛᱮ ᱤᱫᱤ ᱯᱮ᱾ ᱱᱤᱛᱚᱝ ᱦᱚᱸ ᱦᱚᱲ ᱠᱷᱚᱛᱤ ᱯᱩᱨᱚᱱ ᱵᱟᱝ ᱠᱚ ᱧᱟᱢ ᱟᱠᱟᱫ᱾ ᱱᱚᱣᱟ ᱞᱟᱹᱜᱤᱫ ᱟᱠᱚ ᱠᱳᱨᱴ ᱨᱮᱱᱟᱝ ᱫᱩᱣᱟᱹᱨ ᱫᱤᱱᱟᱹᱢ ᱠᱚ ᱫᱟᱹᱲᱮᱜᱼᱟ, ᱞᱟᱠᱷ ᱞᱟᱠᱷ ᱴᱟᱠᱟ ᱠᱚ ᱠᱷᱟᱨᱪᱟ ᱪᱟᱵᱟ ᱠᱮᱫ ᱜᱮᱭᱟ᱾ ᱨᱚᱜᱷᱩᱱᱟᱛᱷ ᱦᱮᱢᱵᱨᱚᱢ ᱩᱱᱟᱹᱜ ᱢᱟᱨᱟᱝᱟᱜ ᱠᱟᱹᱢᱤ ᱦᱚᱴᱚ ᱠᱟᱫ ᱫᱟᱭ ᱫᱚ, ᱡᱟᱦᱟᱸᱭ ᱚᱸᱰᱮ ᱠᱚ ᱵᱤᱥᱛᱷᱟᱯᱤᱛ ᱮᱱᱟ, ᱩᱱᱠᱩ ᱱᱤᱛᱚᱝ ᱵᱷᱳᱨ ᱠᱟᱝᱜᱟᱲ ᱚᱵᱚᱥᱛᱷᱟ ᱨᱮ ᱢᱮᱱᱟᱜ ᱟᱠᱟᱫ ᱠᱚᱣᱟ, ᱟᱠᱚ ᱠᱷᱚᱛᱤ ᱯᱩᱨᱚᱱ ᱵᱟᱝ ᱠᱚ ᱧᱟᱢ ᱟᱠᱟᱫ᱾ 2000 ᱵᱷᱳᱨ ᱱᱩᱭ MLA ᱛᱟᱦᱮᱸᱭᱮᱱᱟᱭ, ᱡᱟᱦᱟᱸ ᱫᱚ ᱯᱩᱱ ᱫᱷᱟᱣ MLA ᱛᱟᱦᱮᱸᱭᱮᱱᱟᱭ᱾ 2000 ᱵᱷᱳᱨ MLA ᱛᱟᱦᱮᱸᱭᱮᱱᱟᱭ, ᱯᱩᱱ ᱫᱷᱟᱣ ᱮ ᱛᱟᱦᱮᱸᱭᱮᱱᱟ, ᱚᱸᱰᱮᱱᱤᱱ ᱦᱚᱲᱮ ᱞᱟᱜᱟ ᱠᱮᱫ ᱠᱚᱣᱟ ᱮᱲᱮ ᱵᱷᱤᱲᱩᱡ ᱠᱟᱛᱮ᱾ ᱤᱱᱟᱹ ᱛᱟᱭᱚᱢ 2004-5 ᱨᱮ ᱡᱟᱦᱟᱸ ᱤᱞᱮᱠᱥᱚᱱ ᱦᱩᱭ ᱞᱮᱱᱟ, ᱚᱱᱟᱨᱮ ᱟᱭᱤᱡ ᱦᱚᱯᱚᱱ ᱚᱡᱤᱛ ᱦᱮᱢᱵᱨᱚᱢ MLA ᱵᱮᱱᱟᱣ ᱮᱱᱟ, ᱡᱟᱦᱟᱸᱭ ᱱᱤᱛᱚᱝ ᱥᱠᱨᱤᱱ ᱨᱮᱯᱮ ᱧᱮᱞᱮ ᱠᱟᱱᱟ᱾ ᱱᱩᱭ ᱚᱡᱤᱛ ᱦᱮᱢᱵᱨᱚᱢ MLA ᱵᱮᱱᱟᱣ ᱮᱱᱟᱭ᱾ ᱤᱱᱟᱹ ᱛᱟᱭᱚᱢ ᱱᱩᱭ ᱚᱡᱤᱛ ᱦᱮᱢᱵᱨᱚᱢ ᱫᱚ ᱱᱚᱣᱟ ᱤᱱᱴᱟᱨᱮᱥᱴᱤᱝ ᱠᱟᱛᱷᱟ ᱫᱚ, ᱡᱟᱦᱟᱸ ᱛᱤᱨᱮ TSC ᱨᱮᱱᱟᱝ ᱡᱟᱦᱟᱸ ᱨᱮᱡᱩᱞᱮᱥᱚᱱ 2 ᱥᱚᱝᱥᱳᱫᱷᱚᱱ ᱨᱮᱠᱚ ᱵᱤᱪᱟᱹᱨᱮᱫ ᱛᱟᱦᱮᱸᱫ, ᱤᱱ ᱜᱷᱟᱹᱲᱤᱡ ᱱᱩᱭ ᱚᱡᱤᱛ ᱦᱮᱢᱵᱨᱚᱢ ᱦᱚᱸ ᱥᱟᱢᱤᱞ ᱮ ᱛᱟᱦᱮᱸ ᱠᱟᱱᱟ ᱟᱨ ᱚᱱᱟᱨᱮ ᱱᱩᱭ ᱦᱚᱸ ᱥᱚᱦᱚᱢᱚᱛᱤ ᱩᱫᱩᱜ ᱞᱮᱫᱟᱭ ᱫᱚ ᱟᱹᱫᱤᱵᱟᱹᱥᱤᱭᱟᱜ ᱦᱟᱥᱟ ᱟᱹᱠᱷᱨᱤᱧᱚᱜ ᱢᱟ ᱢᱮᱱᱛᱮ᱾ ᱱᱩᱭ ᱦᱚᱸ ᱨᱚᱜᱷᱩᱱᱟᱛᱷ ᱦᱮᱢᱵᱨᱚᱢ ᱨᱤᱱ ᱦᱚᱯᱚᱱ ᱚᱡᱤᱛ ᱦᱮᱢᱵᱨᱚᱢ ᱦᱚᱸ ᱟᱹᱰᱤ ᱢᱟᱨᱟᱝ ᱠᱟᱹᱢᱤ ᱠᱟᱹᱢᱤ ᱦᱚᱴᱚ ᱟᱠᱟᱫᱼᱟᱭ, ᱡᱟᱦᱟᱸ ᱟᱡᱟᱜ ᱫᱚᱥᱛᱚᱠᱚᱛ ᱢᱮᱱᱟᱜ ᱟᱠᱟᱫ᱾ ᱤᱱᱟᱹ ᱛᱟᱭᱚᱢ ᱵᱟᱥᱚᱱᱛᱤ ᱦᱮᱢᱵᱨᱚᱢ ᱯᱷᱟᱭᱱᱟᱞᱤ ᱱᱚᱣᱟ ᱪᱟᱞᱟᱣᱮᱱ ᱤᱞᱮᱠᱥᱚᱱ ᱨᱮ ᱟᱡ ᱮ ᱢᱚᱱᱛᱨᱤ ᱵᱮᱱᱟᱣ ᱮᱱᱟᱭ᱾ MLA ᱵᱮᱱᱟᱣ ᱠᱟᱛᱮᱫ ᱢᱚᱱᱛᱨᱤ ᱠᱚ ᱵᱮᱱᱟᱣ ᱠᱮᱫᱮᱭᱟ ᱵᱟᱥᱚᱱᱛᱤ ᱦᱮᱢᱵᱨᱚᱢ᱾ ᱢᱮᱱᱠᱷᱟᱱ ᱵᱟᱥᱚᱱᱛᱤ ᱦᱮᱢᱵᱨᱚᱢ ᱟᱜ ᱡᱟᱦᱟᱸ ᱤᱞᱮᱠᱥᱚᱱ ᱞᱟᱹᱲᱦᱟᱹᱭ ᱚᱠᱛᱚ ᱨᱮ ᱛᱤᱱᱟᱹᱜ ᱜᱟᱱ ᱠᱟᱛᱷᱟ ᱠᱚᱭ ᱞᱟᱹᱭ ᱞᱮᱜᱼᱟ, ᱟᱡᱟᱜ ᱯᱨᱚᱛᱷᱚᱢ ᱢᱩᱫᱽᱫᱟ ᱛᱟᱦᱮᱸ ᱠᱟᱱᱟ ᱫᱚ ᱴᱷᱟᱹᱠᱩᱨ ᱢᱩᱱᱰᱟᱹ ᱨᱮ ᱢᱤᱫᱴᱟᱝ ᱵᱚᱥ ᱥᱴᱮᱱᱰ ᱤᱧ ᱵᱮᱱᱟᱣᱟ ᱢᱮᱱᱛᱮ᱾ ᱢᱮᱱᱠᱷᱟᱱ ᱚᱱᱟ ᱢᱩᱫᱽᱫᱟ ᱦᱚᱸ ᱱᱤᱛᱚᱝ ᱵᱷᱳᱨ ᱵᱟᱭ ᱯᱩᱨᱚᱱ ᱫᱟᱲᱮᱭᱟᱫᱟ᱾ ᱩᱞᱴᱟᱹ ᱟᱡᱟᱜ ᱮᱢᱟᱨᱡᱮᱱᱥᱤ ᱯᱷᱚᱸᱰ ᱠᱷᱚᱱ ᱵᱟᱥᱚᱱᱛᱤ ᱦᱮᱢᱵᱨᱚᱢ ᱥᱤᱵᱚ ᱢᱚᱱᱫᱤᱨ ᱵᱮᱱᱟᱣ ᱞᱟᱹᱜᱤᱫ ᱯᱩᱭᱥᱟᱹᱭ ᱮᱢᱟ ᱠᱚ ᱠᱟᱱᱟ ᱪᱷᱟᱹᱛᱤᱠ ᱠᱚ᱾ ᱟᱹᱫᱤᱵᱟᱹᱥᱤ ᱡᱩᱫᱤ ᱵᱚᱱ ᱧᱮᱞ ᱠᱚᱣᱟ, ᱢᱮᱱᱠᱷᱟᱱ ᱱᱤᱛᱚᱝ ᱵᱷᱳᱨ ᱵᱟᱥᱚᱱᱛᱤ ᱦᱮᱢᱵᱨᱚᱢ ᱢᱚᱱᱛᱨᱤ ᱛᱟᱦᱮᱸ ᱠᱟᱛᱮᱫ ᱦᱚᱸ ᱪᱮᱫ ᱮ ᱪᱤᱠᱟᱹ ᱟᱠᱟᱫᱼᱟ? ᱱᱤᱛᱚᱝ ᱦᱚᱸ ᱠᱚᱨᱚᱧᱡᱤᱭᱟᱹ ᱱᱤᱨᱵᱟᱪᱚᱱ ᱢᱚᱱᱰᱚᱞᱤ ᱨᱮ, ᱟᱡᱟᱜ ᱱᱤᱨᱵᱟᱪᱚᱱ ᱢᱚᱱᱰᱚᱞᱤ ᱨᱮ ᱫᱟᱨᱮ ᱵᱩᱴᱟᱹ ᱨᱮ ᱚᱝᱜᱚᱱᱵᱟᱲᱤ ᱯᱟᱲᱦᱟᱣ ᱦᱩᱭᱩᱜ ᱠᱟᱱᱟ, ᱫᱟᱨᱮ ᱵᱩᱴᱟᱹ ᱨᱮ ᱚᱝᱜᱚᱱᱵᱟᱲᱤ ᱪᱟᱹᱞᱩᱜ ᱠᱟᱱᱟ, ᱚᱠᱚᱭᱟᱜ ᱪᱟᱹᱲᱤ ᱨᱮ ᱚᱝᱜᱚᱱᱵᱟᱲᱤ ᱪᱟᱹᱞᱩᱜ ᱠᱟᱱᱟ, ᱫᱤᱱᱟᱹᱢ ᱜᱮ ᱠᱷᱚᱵᱚᱨ ᱦᱤᱡᱩᱜ ᱠᱟᱱᱟ᱾ ᱢᱮᱱᱠᱷᱟᱱ ᱞᱟᱡᱟᱣ ᱦᱚᱸ ᱵᱟᱭ ᱵᱩᱡᱷᱟᱹᱣᱮᱫᱼᱟ᱾ ᱱᱚᱣᱟ ᱟᱡᱟᱜ ᱦᱚᱲ ᱵᱤᱨᱳᱫᱷᱤ ᱠᱟᱹᱢᱤ, ᱦᱚᱲ ᱵᱚᱠᱟ ᱵᱮᱱᱟᱣ ᱠᱟᱛᱮ, ᱫᱟᱲᱮ ᱠᱟᱛᱮ ᱦᱚᱲ ᱵᱤᱨᱳᱫᱷᱤ ᱠᱟᱹᱢᱤ ᱛᱟᱭ ᱦᱚᱲ ᱠᱚ ᱵᱟᱲᱟᱭ ᱠᱮᱫ ᱛᱮ, ᱱᱤᱭᱟᱹ ᱫᱷᱟᱣ ᱡᱟᱦᱟᱸ ᱵᱷᱤᱢᱠᱩᱸᱰ ᱥᱩᱛᱤ ᱛᱩᱯᱩ ᱱᱟᱹᱭ ᱜᱷᱟᱴ ᱨᱮ ᱵᱤᱱ ᱦᱚᱦᱚ ᱛᱮ, ᱵᱤᱱ ᱱᱮᱣᱛᱟ ᱛᱮ ᱚᱸᱰᱮ ᱥᱮᱴᱮᱨ ᱞᱮᱱᱟᱭ ᱫᱚ ᱱᱤᱭᱟᱹ ᱫᱷᱟᱣ ᱚᱠᱟ ᱞᱮᱠᱟ ᱵᱷᱳᱴ ᱨᱤᱧ ᱫᱟᱲᱮᱭᱟᱜᱼᱟ, ᱦᱚᱲ ᱠᱚᱣᱟᱜ ᱢᱤᱫᱴᱟᱝ ᱯᱟᱹᱛᱭᱟᱹᱣ ᱮ ᱦᱟᱥᱚᱞᱟ ᱢᱮᱱᱛᱮ ᱡᱳᱡᱚᱱᱟᱭ ᱵᱮᱱᱟᱣ ᱞᱮᱭᱟ᱾ ᱢᱮᱱᱠᱷᱟᱱ ᱚᱱᱟ ᱵᱷᱤᱢᱠᱩᱸᱰ ᱥᱩᱛᱤ ᱛᱩᱯᱩᱱᱟᱹᱭ ᱜᱷᱟᱴ ᱠᱷᱚᱱ ᱢᱤᱫᱴᱟᱝ ᱨᱟᱜ ᱢᱮᱫᱦᱟ ᱠᱟᱛᱮᱫ ᱮ ᱨᱩᱣᱟᱹᱲ ᱞᱮᱱᱟ᱾ ᱚᱸᱰᱮ ᱨᱤᱱ ᱠᱟᱹᱢᱤᱭᱟᱹ ᱠᱚ ᱱᱚᱝᱠᱟ ᱠᱚ ᱚᱯᱚᱫᱚᱥᱛᱚ ᱞᱮᱫᱮᱭᱟ, ᱵᱟᱥᱚᱱᱛᱤ ᱦᱮᱢᱵᱨᱚᱢ ᱨᱟᱜ ᱢᱮᱫᱦᱟ ᱠᱟᱛᱮᱫ ᱚᱸᱰᱮ ᱠᱷᱚᱱᱮ ᱨᱩᱣᱟᱹᱲ ᱞᱮᱱᱟ᱾ ᱵᱟᱥᱚᱱᱛᱤ ᱦᱮᱢᱵᱨᱚᱢ ᱴᱷᱮᱱ ᱡᱚᱵᱟᱵ ᱵᱟᱭ ᱛᱟᱦᱮᱸ ᱠᱟᱱᱟ᱾ ᱡᱟᱦᱟᱸ ᱟᱠᱚ ᱚᱸᱰᱮ ᱠᱩᱠᱞᱤ ᱠᱚ ᱫᱚᱦᱚ ᱞᱮᱜᱼᱟ, ᱚᱱᱟ ᱨᱮᱱᱟᱝ ᱡᱚᱵᱟᱵ ᱜᱮ ᱵᱟᱥᱚᱱᱛᱤ ᱦᱮᱢᱵᱨᱚᱢ ᱴᱷᱮᱱ ᱵᱟᱭ ᱛᱟᱦᱮᱸ ᱠᱟᱱᱟ ᱟᱨ ᱨᱟᱜ ᱢᱮᱫᱦᱟ ᱠᱟᱛᱮᱫ ᱚᱸᱰᱮ ᱠᱷᱚᱱᱮ ᱨᱩᱣᱟᱹᱲ ᱟᱠᱟᱱᱟ᱾ ᱚᱱᱟ ᱵᱷᱤᱢᱠᱩᱸᱰ ᱥᱩᱛᱤ ᱛᱩᱯᱩᱱᱟᱹᱭ ᱜᱷᱟᱴ ᱨᱮ, ᱡᱟᱦᱟᱸ ᱨᱮᱫᱚ ᱦᱟᱡᱟᱨ ᱦᱟᱡᱟᱨ ᱦᱚᱲ ᱠᱚ ᱡᱟᱣᱨᱟᱜ ᱠᱟᱱᱟ, ᱚᱸᱰᱮ ᱱᱚᱝᱠᱟ ᱚᱯᱚᱫᱚᱥᱛᱚᱭ ᱧᱟᱢ ᱟᱠᱟᱫᱼᱟ ᱵᱟᱥᱚᱱᱛᱤ ᱦᱮᱢᱵᱨᱚᱢ᱾ ᱟᱨ ᱵᱟᱥᱚᱱᱛᱤ ᱦᱮᱢᱵᱨᱚᱢ ᱱᱤᱛᱚᱜ ᱴᱤᱠᱮᱴ ᱵᱟᱭ ᱧᱟᱢᱟ ᱢᱮᱱᱛᱮ ᱱᱚᱣᱟ ᱪᱟᱨᱪᱟᱜ ᱠᱟᱱᱟ᱾ ᱴᱤᱠᱮᱴ ᱵᱟᱝ ᱠᱚ ᱮᱢᱟᱭᱟ, ᱦᱚᱲ ᱠᱚ ᱨᱤᱡᱮᱠᱴ ᱮ ᱠᱟᱱᱟ᱾ ᱱᱚᱣᱟ ᱱᱤᱛᱚᱝ ᱪᱟᱨᱪᱟ ᱡᱳᱨᱫᱟᱨ ᱪᱟᱹᱞᱩ ᱟᱠᱟᱱᱟ ᱠᱚᱨᱚᱧᱡᱤᱭᱟᱹ ᱱᱤᱨᱵᱟᱪᱚᱱ ᱢᱚᱱᱰᱚᱞᱤ ᱨᱮ᱾ ᱢᱮᱱᱠᱷᱟᱱ ᱟᱠᱚ ᱯᱚᱨᱤᱵᱟᱨ ᱵᱷᱤᱛᱤᱨ ᱨᱮᱜᱮ ᱠᱚᱨᱚᱧᱡᱤᱭᱟᱹ ᱱᱤᱨᱵᱟᱪᱚᱱ ᱢᱚᱱᱰᱚᱞᱤ ᱨᱮᱱᱟᱝ ᱜᱟᱹᱫᱤ ᱟᱠᱚ ᱯᱚᱨᱤᱵᱟᱨ ᱵᱷᱤᱛᱤᱨ ᱨᱮᱜᱮ ᱛᱟᱦᱮᱱᱟ ᱢᱮᱱᱛᱮ ᱟᱨ ᱢᱤᱫ ᱨᱚᱜᱷᱩᱱᱟᱛᱷ ᱦᱮᱢᱵᱨᱚᱢ ᱨᱤᱱ ᱠᱤᱢᱤᱱ, ᱡᱟᱦᱟᱸ ᱫᱚ ᱨᱩᱠᱢᱚᱬᱤ ᱦᱮᱢᱵᱨᱚᱢ, ᱱᱤᱛᱚᱝ ᱥᱟᱢᱟᱝ ᱛᱮᱠᱚ ᱟᱹᱜᱩᱭᱮ ᱠᱟᱱᱟ᱾ ᱥᱟᱢᱟᱝ ᱛᱮᱠᱚ ᱟᱹᱜᱩᱭᱮ ᱠᱟᱱᱟ᱾ ᱨᱩᱠᱢᱚᱬᱤ ᱦᱮᱢᱵᱨᱚᱢ ᱱᱮᱠᱥᱴ ᱠᱮᱱᱰᱤᱰᱮᱴ ᱵᱮᱱᱟᱣᱟ ᱢᱮᱱᱛᱮ ᱟᱡ ᱟᱥᱟᱭ ᱫᱚᱦᱚ ᱟᱠᱟᱫᱼᱟ᱾ ᱟᱨ ᱱᱚᱣᱟ ᱤᱫᱤ ᱠᱟᱛᱮᱫ ᱜᱮ ᱟᱠᱚ ᱯᱚᱨᱤᱵᱟᱨ ᱵᱷᱤᱛᱤᱨ ᱨᱮ ᱢᱤᱫᱴᱟᱝ ᱠᱷᱟᱹᱯᱟᱹᱨᱤᱭᱟᱹ ᱦᱚᱸ ᱧᱮᱞ ᱧᱟᱢᱚᱜ ᱠᱟᱱᱟ, ᱡᱟᱦᱟᱸ ᱫᱚ ᱢᱤᱰᱤᱭᱟ ᱠᱷᱚᱱ ᱵᱟᱦᱨᱮ ᱨᱮ ᱱᱚᱣᱟ ᱠᱟᱛᱷᱟ ᱛᱟᱦᱮᱱ ᱠᱟᱱᱟ᱾ ᱢᱮᱱᱠᱷᱟᱱ ᱟᱠᱚ ᱵᱷᱤᱛᱤᱨ ᱨᱮ ᱡᱳᱨᱫᱟᱨ ᱠᱷᱟᱹᱯᱟᱹᱨᱤᱭᱟᱹ ᱧᱮᱞ ᱧᱟᱢᱚᱜ ᱠᱟᱱᱟ᱾ ᱜᱟᱹᱫᱤ ᱨᱮᱱᱟᱝ ᱞᱟᱞᱚᱪ ᱱᱩᱠᱩ ᱵᱷᱤᱛᱤᱨ ᱨᱮ ᱧᱮᱞ ᱯᱮ᱾ ᱨᱩᱠᱢᱚᱬᱤ ᱦᱮᱢᱵᱨᱚᱢ ᱱᱤᱛᱚᱝ ᱟᱡ ᱦᱚᱸ ᱵᱚᱦᱚᱜ ᱮ ᱨᱟᱠᱟᱵᱮᱜᱼᱟ, ᱛᱚ ᱤᱧᱤᱧ ᱮᱢᱮᱞᱚᱜᱼᱟ᱾ ᱵᱟᱥᱚᱱᱛᱤ ᱦᱮᱢᱵᱨᱚᱢ ᱟᱡ ᱵᱚᱦᱚᱜ ᱮ ᱨᱟᱠᱟᱵᱮᱜᱼᱟ, ᱤᱧᱤᱧ ᱮᱢᱮᱞᱚᱜᱼᱟ᱾ ᱚᱡᱤᱛ ᱦᱮᱢᱵᱨᱚᱢ ᱟᱡ ᱟᱥᱟᱭ ᱫᱚᱦᱚᱭᱮᱜᱼᱟ, ᱤᱧᱤᱧ ᱮᱢᱮᱞᱚᱜᱼᱟ᱾ ᱢᱮᱱᱠᱷᱟᱱ ᱱᱚᱣᱟ ᱜᱟᱹᱫᱤ ᱨᱮᱱᱟᱝ ᱞᱟᱞᱚᱪ ᱱᱚᱰᱮ ᱠᱷᱚᱱ ᱯᱮ ᱵᱟᱲᱟᱭ ᱫᱟᱲᱮᱭᱟᱜᱼᱟ᱾ ᱢᱮᱱᱠᱷᱟᱱ 27 ᱥᱟᱞ ᱱᱩᱠᱩ ᱠᱚ ᱥᱟᱥᱚᱱ ᱠᱮᱜᱼᱟ᱾ ᱱᱤᱛᱚᱝ ᱱᱩᱠᱩ ᱦᱚᱲ ᱵᱟᱹᱭ ᱵᱟᱹᱭ ᱛᱮᱠᱚ ᱵᱟᱲᱟᱭ ᱧᱟᱢ ᱠᱮᱫ ᱠᱚᱣᱟ ᱫᱚ 27 ᱥᱟᱞ ᱥᱟᱥᱚᱱ ᱠᱟᱛᱮ ᱨᱮᱦᱚᱸ ᱠᱚᱨᱚᱧᱡᱤᱭᱟᱹ ᱨᱮ ᱚᱱᱠᱟ ᱪᱮᱫ ᱦᱚᱸ ᱵᱟᱝ ᱠᱚ ᱪᱮᱠᱟ ᱫᱟᱲᱮ ᱟᱠᱟᱫᱟ᱾ ᱟᱨ ᱵᱟᱝᱢᱟ ᱦᱚᱲ ᱡᱟᱦᱟᱸ ᱞᱮᱠᱟ ᱦᱚᱛᱟᱥ, ᱦᱚᱲ ᱡᱟᱦᱟᱸ ᱞᱮᱠᱟ ᱠᱟᱸᱜᱟᱲ, ᱦᱚᱲ ᱡᱟᱦᱟᱸ ᱞᱮᱠᱟ ᱨᱮᱸᱜᱮᱡ, ᱚᱱᱟ ᱚᱵᱚᱥᱛᱟ ᱨᱮᱜᱮ ᱱᱤᱛᱚᱜ ᱢᱮᱱᱟᱜ ᱟᱠᱟᱫ ᱠᱚᱣᱟ᱾ ᱟᱨ ᱱᱤᱛᱚᱝ ᱡᱳᱨᱫᱟᱨ ᱦᱚᱲ ᱵᱷᱤᱛᱤᱨ ᱨᱮ ᱱᱚᱣᱟ ᱪᱟᱨᱪᱟ ᱦᱩᱭᱩᱜ ᱠᱟᱱᱟ ᱫᱚ ᱚᱠᱟ ᱞᱮᱠᱟ ᱱᱩᱠᱩ ᱦᱮᱢᱵᱨᱚᱢ ᱯᱚᱨᱤᱵᱟᱨ ᱱᱚᱣᱟ ᱨᱟᱡᱽᱜᱟᱹᱫᱤ ᱠᱷᱚᱱᱟᱜ, ᱠᱚᱨᱚᱧᱡᱤᱭᱟᱹ ᱨᱮᱱᱟᱝ ᱨᱟᱡᱽᱜᱟᱹᱫᱤ ᱠᱷᱚᱱᱟᱜ ᱵᱚ ᱟᱣᱩᱴ ᱠᱚᱣᱟ, ᱱᱚᱣᱟ ᱞᱟᱹᱜᱤᱫ ᱦᱚᱲ ᱵᱷᱤᱛᱤᱨ ᱨᱮ ᱱᱤᱛᱚᱝ ᱡᱳᱨᱫᱟᱨ ᱪᱟᱨᱪᱟ ᱪᱟᱹᱞᱩ ᱟᱠᱟᱱᱟ᱾ ᱦᱮᱢᱵᱨᱚᱢ ᱯᱚᱨᱤᱵᱟᱨᱟᱜ 27 ᱥᱟᱞ ᱠᱚᱨᱚᱧᱡᱤᱭᱟᱹ ᱱᱤᱨᱵᱟᱪᱚᱱ ᱢᱚᱱᱰᱚᱞᱤ ᱨᱮ ᱠᱚᱵᱽᱡᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾